ᱜᱟᱛᱮ ᱠᱚ, ᱱᱤᱛᱚᱜ ᱱᱚᱰᱮ ᱜᱳᱯᱟᱞᱯᱩᱨ ᱴᱟᱺᱰᱤ ᱦᱮᱡ ᱦᱩᱭ ᱠᱟᱱᱟ᱾ ᱟᱨ ᱜᱳᱯᱟᱞᱯᱩᱨ ᱴᱟᱺᱰᱤ ᱨᱮ ᱱᱚᱝᱠᱟ ᱜᱟᱛᱮ ᱯᱮ ᱧᱮᱞᱟ, ᱱᱤᱛᱚᱜ ᱠᱚ ᱜᱟᱛᱮᱜ ᱠᱟᱱᱟ ᱞᱮᱠ ᱴᱟᱣᱩᱱ ᱠᱳᱞᱠᱟᱛᱟ ᱟᱨ ᱥᱩᱱᱫᱚᱨᱜᱚᱲ ᱩᱲᱤᱥᱥᱟ᱾ ᱜᱟᱛᱮ ᱠᱚ, ᱱᱚᱜᱼᱚ ᱱᱚᱝᱠᱟ ᱛᱮᱦᱮᱧ ᱫᱚ ᱫᱚᱥᱟᱨ ᱫᱤᱱ ᱠᱟᱱᱟ, ᱦᱚᱞᱟ ᱠᱷᱚᱱ ᱦᱩᱭᱩᱜ ᱠᱟᱱᱟ, ᱜᱟᱯᱟ ᱫᱚ ᱯᱷᱟᱭᱱᱮᱞ ᱠᱟᱱᱟ᱾ ᱟᱨ ᱧᱮᱞ ᱡᱟᱭᱜᱟ ᱵᱟᱝ ᱧᱟᱢᱚᱜ ᱠᱟᱱᱛᱮ ᱟᱹᱞᱤᱧ ᱫᱚ ᱵᱟᱭᱤᱠ ᱞᱤᱧ ᱫᱮᱡ ᱠᱟᱱᱟ, ᱵᱟᱨᱭᱟ ᱠᱚᱲᱟ ᱱᱚᱜᱼᱚ ᱱᱚᱝᱠᱟ ᱯᱮ ᱧᱮᱞ ᱫᱟᱲᱮᱭᱟᱛᱟᱞᱤᱧᱟ᱾ ᱪᱮᱫ ᱞᱮᱠᱟ? ᱟᱹᱰᱤ ᱠᱚᱥᱴᱚ ᱧᱮᱞ ᱨᱮᱭᱟᱜ, ᱦᱟᱝ? ᱟᱹᱰᱤ ᱠᱚᱥᱴᱚ ᱜᱮ᱾ ᱯᱩᱨᱟᱹ ᱠᱚᱥᱴᱚ᱾ ᱜᱟᱹᱰᱤ ᱨᱮ ᱫᱮᱡ ᱠᱟᱛᱮ ᱞᱤᱧ ᱧᱮᱞ ᱮᱫᱟ᱾ ᱛᱚ, ᱱᱚᱜᱼᱚ ᱱᱚᱝᱠᱟ ᱛᱮᱦᱮᱧᱟᱜ ᱱᱟᱡᱟᱨᱟ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱡᱟᱨᱣᱟ ᱟᱠᱟᱱ ᱜᱮᱭᱟ ᱠᱚ᱾ ᱟᱨ ᱱᱤᱛᱚᱜ ᱟᱹᱰᱤ ᱟᱹᱰᱤ ᱫᱷᱟᱢᱟᱠᱟ ᱱᱤᱛᱚᱜ ᱢᱮᱪ ᱪᱟᱞᱟᱜ ᱠᱟᱱᱟ ᱱᱟᱦᱟᱜ, ᱞᱮᱠ ᱴᱟᱣᱩᱱ ᱠᱳᱞᱠᱟᱛᱟ ᱟᱨ ᱥᱩᱱᱫᱚᱨᱜᱚᱲ ᱩᱲᱤᱥᱥᱟ ᱨᱮᱱ᱾ ᱜᱳᱞ ᱫᱚ ᱚᱠᱟ ᱥᱮᱫ ᱦᱚᱸ ᱵᱟᱝ ᱦᱩᱭ ᱠᱟᱱᱟ᱾ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱱᱩᱠᱩ ᱫᱚ ᱱᱚᱰᱮ ᱵᱩᱥᱩᱵ ᱢᱮᱱᱟᱜᱼᱟ, ᱜᱩᱸᱰᱟᱹ ᱵᱩᱥᱩᱵ, ᱚᱱᱟ ᱪᱮᱛᱟᱱ ᱨᱮᱠᱚ ᱫᱮᱡ ᱠᱟᱱᱟ᱾ अब धीरे धीरे ही सही, लेकिन कोलकाता की टीम अच्छा दबाव बना रहे हैं। ᱱᱤᱛᱚᱜ ᱫᱚ ᱦᱩ ᱦᱟᱞᱞᱟ ᱟᱹᱰᱤ ᱠᱟᱡᱟᱠ ᱦᱩᱭᱩᱜ ᱠᱟᱱᱟ᱾ स्पोर्टिंग क्लब घटवा सुंदरगढ़ उड़ीसा के ऊपर में। ᱟᱨ ᱱᱚᱜᱼᱚ ᱱᱚᱝᱠᱟ ᱵᱟᱭᱤᱠ ᱞᱤᱧ ᱫᱩᱲᱩᱵ ᱠᱟᱱᱟ, ᱯᱮ ᱧᱮᱞ ᱫᱟᱲᱮᱭᱟᱜᱼᱟ, ᱛᱤᱸᱜᱩ ᱠᱟᱱᱟᱞᱤᱧ, ᱱᱚᱜᱼᱚ ᱱᱚᱝᱠᱟ ᱵᱟᱭᱤᱠ ᱞᱤᱧ ᱛᱤᱸᱜᱩ ᱠᱟᱫᱟ ᱱᱚᱝᱠᱟ, ᱟᱨ ᱱᱚᱣᱟ ᱪᱮᱛᱟᱱ ᱨᱮᱞᱤᱧ ᱛᱤᱸᱜᱩ ᱠᱟᱱᱟ, ᱩᱱᱤᱴᱟᱜ ᱠᱚᱲᱟ ᱦᱚᱸᱭ ᱛᱤᱸᱜᱩ ᱠᱟᱱᱟ᱾ ᱱᱟᱡᱟᱨᱟ ᱱᱚᱜᱼᱚ ᱱᱚᱝᱠᱟ ᱢᱮᱱᱟᱜᱼᱟ, ᱯᱮ ᱧᱮᱞ ᱫᱟᱲᱮᱭᱟᱜᱼᱟ᱾ ᱟᱨ ᱚᱠᱟ ᱥᱮᱫ ᱱᱟᱦᱟᱜ ᱜᱟᱹᱞᱟᱹᱜ ᱠᱟᱱᱟ ᱱᱟᱦᱟᱜ, ᱟᱯᱮ ᱱᱚᱣᱟ ᱵᱞᱚᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱱᱟᱦᱟᱜ ᱛᱟᱦᱮᱱ ᱯᱮ᱾ ᱟᱯᱮ ᱱᱟᱦᱟᱜ ᱤᱧ ᱞᱟᱹᱭ ᱟᱯᱮᱭᱟ ᱱᱟᱦᱟᱜ ᱚᱠᱟ ᱥᱮᱫ ᱜᱳᱞ ᱠᱟᱫᱟ, ᱴᱷᱤᱠ ᱜᱮᱭᱟ? ᱦᱟᱯ ᱴᱟᱭᱤᱢ ᱫᱚ ᱟᱹᱣᱨᱤ ᱦᱩᱭᱩᱜᱼᱟ, ᱱᱤᱛᱚᱜ ᱟᱹᱰᱤ ᱡᱚᱵᱚᱨᱡᱚᱥᱛ ᱠᱚ ᱜᱟᱛᱮᱜ ᱠᱟᱱᱟ᱾ ᱩᱱᱠᱩ ᱯᱮ ᱧᱮᱞ ᱫᱟᱲᱮᱭᱟᱠᱚᱣᱟ᱾ खूबसूरत मुकाबला फर्स्ट हाफ पर। ᱠᱟᱡᱟᱠ ᱮᱠᱫᱚᱢ ᱠᱟᱹᱣᱨᱟᱹᱣᱟᱹ᱾ दर्शकों के शोरगुल से पता लगता है कि यहाँ पर मजा आ रहा है दर्शकों को भी। हमारे देसी मुल्क के खिलाड़ी कम नहीं है, छह विदेशी खिलाड़ियों के खिलाफ यहाँ पर खेलते हुए। और देखना है यहाँ फिर से नाटेगंज के खिलाड़ी। अच्छा पास वहाँ पर सोनेलाल ने एक बार फिर से मौका बनाया है दिनेश। क्या यहाँ पर गोल मार पाएंगे? एक अच्छा अवसर फिर से बनता हुआ, लेकिन आखिरी वक्त में किसी तरह से बॉल को निकाला है 16 नंबर। ᱛᱚ ᱜᱟᱛᱮ ᱠᱚ, ᱱᱚᱰᱮ ᱟᱹᱰᱤ ᱠᱷᱟᱛᱨᱟ ᱠᱷᱮᱞ ᱪᱟᱞᱟᱜ ᱠᱟᱱᱟ᱾ ᱠᱳᱞᱠᱟᱛᱟ ᱫᱚ ᱱᱚᱣᱟ ᱟᱲᱮ ᱠᱟᱱᱟ ᱠᱚ, ᱦᱟᱝ? ᱠᱳᱞᱠᱟᱛᱟ ᱱᱚᱣᱟ ᱟᱲᱮ ᱨᱮᱱ᱾ ᱠᱳᱞᱠᱟᱛᱟ ᱴᱤᱢ ᱥᱮᱫ ᱠᱷᱚᱱ ᱪᱷᱚᱴᱤ ᱵᱤᱫᱮᱥᱤ ᱯᱞᱮᱭᱟᱨ ᱢᱮᱱᱟᱜ ᱠᱚᱣᱟ ᱟᱨ ᱥᱩᱱᱫᱚᱨᱜᱚᱲ ᱫᱚ ᱚᱱᱛᱮ ᱫᱚ ᱠᱷᱟᱹᱞᱤ ᱫᱮᱥᱤ ᱜᱮ ᱢᱮᱱᱟᱜ ᱠᱚᱣᱟ᱾ ᱢᱮᱱᱠᱷᱟᱱ ᱟᱹᱰᱤ ᱫᱟᱵᱟᱣ ᱨᱮ ᱢᱮᱱᱟᱜ ᱠᱚᱣᱟ ᱠᱳᱞᱠᱟᱛᱟ ᱴᱤᱢ᱾ ᱫᱮᱥᱤ ᱴᱤᱢ ᱟᱹᱰᱤ ᱠᱷᱟᱛᱨᱟ ᱜᱮᱭᱟ ᱠᱚ, ᱟᱹᱰᱤ ᱠᱷᱟᱛᱨᱟ ᱠᱚ ᱜᱟᱛᱮᱜ ᱠᱟᱱᱟ, ᱚᱸᱰᱮ ᱯᱮ ᱧᱮᱞ ᱫᱟᱲᱮᱭᱟᱠᱚᱣᱟ᱾ ᱫᱚᱨᱥᱚᱠ ᱦᱚᱸ ᱮᱠᱫᱚᱢ ᱯᱩᱨᱟᱹ ᱨᱟᱹᱜᱟᱹᱣ᱾ डेंजर एरिया में, यानी कि अटैकिंग। ᱞᱟᱸᱜᱟᱣ ᱟᱠᱟᱫ ᱠᱚᱣᱟ ᱠᱚ᱾ होगा क्या? ᱫᱟᱹᱲ ᱢᱮ᱾ लेकिन यहाँ पर अनिल मरंडी ने दिशा देने का प्रयास किया, थोड़ा सा पीछे रहे। खुद से ही वो बैलेंस नहीं बना पा रहे हैं। ᱛᱚ ᱜᱟᱛᱮ ᱠᱚ, ᱱᱤᱛᱚᱜ ᱟᱹᱰᱤ ᱡᱚᱵᱚᱨᱡᱚᱥᱛ ᱫᱚ ᱱᱟᱦᱟᱜ ᱜᱳᱞ ᱞᱟᱹᱜᱤᱫ ᱠᱚ ᱱᱩᱠᱩ ᱥᱩᱱᱫᱚᱨᱜᱚᱲ ᱵᱟᱞᱟ ᱱᱚᱛᱮ ᱠᱚ ᱟᱹᱜᱩ ᱴᱷᱤᱠ ᱠᱟᱫᱟ᱾ ᱧᱮᱞ ᱫᱟᱲᱮᱭᱟᱜ ᱯᱮ᱾ बहुत सुंदर यहाँ पर क्रॉस किया। ᱵᱟᱝ ᱜᱳᱞ ᱞᱮᱱᱟ᱾ थोड़ा सा यहाँ पर बॉल क्रॉसबार के पीछे चली गई। ᱯᱩᱨᱟᱹ ᱨᱟᱹᱜᱟᱹᱣ ᱱᱤᱛᱚᱜ ᱫᱚᱨᱥᱚᱠ ᱨᱮ ᱜᱟᱛᱮ᱾ ये गूंज सुनाई देता हुआ दर्शकों में एक तरीके से ऊर्जा आ रहा है। ᱵᱟᱠᱚ ᱫᱟᱲᱮᱭᱟᱜ ᱠᱟᱱᱟ ᱱᱤᱡᱮ᱾ इस तरह से यहाँ पर एक तरफ छह विदेशी खिलाड़ी के साथ खेल रहे टीम है सुंदरगढ़ उड़ीसा। हाँ, सुंदरगढ़ उड़ीसा। लेक टाउन कोलकाता। सभी हमारे इंडियन टीम के खिलाड़ी, मौका होगा और कोमली का शॉट थोड़ा सा ऊपर उठा हुआ। ᱚᱠᱟ ᱱᱟᱠᱷᱟ ᱠᱟᱱᱟ ᱥᱩᱱᱫᱚᱨ ᱤᱭᱟᱹ ᱫᱚ? ᱥᱩᱱᱫᱚᱨᱜᱚᱲ, ᱦᱮᱸ? आज के दिन में ᱦᱟᱱᱟ ᱟᱲᱮ ᱱᱚᱣᱟ ᱠᱳᱞᱠᱟᱛᱟ ᱨᱮᱱ ᱠᱟᱱᱟ ᱠᱚ᱾ ᱱᱩᱠᱩ ᱴᱟᱜ ᱠᱟᱱᱟ ᱠᱚ ᱠᱳᱞᱠᱟᱛᱟ᱾ ᱢᱟᱡᱟ ᱦᱤᱡᱩᱜ ᱠᱟᱱᱟ ᱱᱚᱣᱟ ᱢᱮᱪ ᱧᱮᱞ ᱠᱟᱛᱮ᱾ ᱯᱟᱹᱦᱤᱞ ᱦᱟᱯ ᱨᱮ ᱜᱳᱞ ᱥᱠᱳᱨ ᱵᱟᱝ ᱦᱩᱭ ᱠᱟᱱᱟ, ᱵᱟᱱᱟᱨ ᱴᱤᱢ ᱜᱮ ᱡᱤ ᱡᱟᱱ ᱠᱤᱱ ᱞᱟᱜᱟᱣ ᱮᱫᱟ᱾ ᱟᱨ ᱱᱚᱰᱮ ᱥᱯᱳᱨᱴᱤᱝ ᱠᱞᱟᱵ ᱠᱟᱫᱢᱟ ᱥᱩᱱᱫᱚᱨᱜᱚᱲ ᱩᱲᱤᱥᱥᱟ ᱴᱤᱢ, ᱵᱤᱫᱮᱥᱤ ᱠᱷᱤᱞᱟᱲᱤ ᱛᱮ ᱥᱟᱡᱟᱣ ᱟᱠᱟᱱ ᱴᱤᱢ, ᱢᱮᱱᱠᱷᱟᱱ ᱛᱟᱞᱢᱮᱞ ᱵᱟᱝ ᱵᱮᱱᱟᱜ ᱠᱟᱱᱟ᱾ ᱦᱮᱸ, ᱦᱮᱸ, ᱱᱩᱠᱩᱴᱟᱜ ᱠᱟᱱᱟ ᱠᱚ ᱠᱳᱞᱠᱟᱛᱟ, ᱵᱟᱝ? ᱪᱮᱫᱟᱜ ᱡᱮ ᱡᱟᱦᱟᱸᱴᱟᱜ ᱴᱤᱢ ᱨᱮᱜᱮ ᱟᱜᱟᱨᱮᱢ ᱧᱮᱞᱟ, ᱡᱟᱫᱟ ᱠᱷᱤᱞᱟᱲᱤ ᱟᱜᱟᱨ ᱦᱤᱨᱳ ᱠᱷᱤᱞᱟᱲᱤ ᱯᱷᱮᱰ ᱥᱮᱴ ᱞᱮᱠᱷᱟᱡ, ᱛᱚ ᱚᱴᱳᱢᱮᱴᱤᱠᱞᱤ ᱡᱚᱛᱚ ᱜᱮ ᱩᱱᱠᱩ ᱟᱠᱚᱣᱟᱜ ᱢᱚᱱᱮ ᱛᱮ ᱜᱟᱛᱮᱜᱼᱟ᱾ ᱢᱮᱱᱠᱷᱟᱱ ᱱᱟᱠᱩ ᱠᱚᱧ ᱧᱮᱞᱮᱫ ᱠᱚᱣᱟ, ᱱᱩᱠᱩᱴᱟᱜ ᱴᱤᱢ ᱯᱩᱨᱟ ᱴᱤᱢ ᱤᱭᱩᱱᱤᱴ ᱠᱟᱛᱮ ᱠᱚ ᱜᱟᱛᱮᱜ ᱠᱟᱱᱟ᱾ ᱟᱨ ᱱᱟᱠᱩᱴᱟᱜ ᱴᱤᱢ ᱨᱮ ᱢᱤᱫᱴᱮᱡ ᱪᱤᱡᱽ ᱠᱷᱟᱥᱤᱭᱟᱛ ᱤᱧ ᱧᱮᱞ ᱮᱫᱟ, ᱵᱚᱞ ᱮ ᱯᱟᱲᱟᱜ ᱠᱟᱱ ᱠᱷᱟᱡ ᱮᱴᱟᱜ ᱤᱡ ᱵᱟᱭ ᱮᱢᱟᱣᱟᱭᱟ, ᱩᱱᱤ ᱟᱡ ᱜᱮ ᱦᱤᱨᱳ ᱵᱮᱱᱟᱜ ᱮ ᱢᱮᱱᱟ᱾ ᱟᱨ ᱱᱚᱜᱼᱚ ᱱᱚᱣᱟ ᱠᱟᱱ ᱜᱮᱭᱟ, ᱢᱮᱱ ᱠᱟᱣᱫᱟ ᱠᱚ ᱢᱤᱫᱴᱮᱡ ᱚᱲᱟᱜ ᱨᱮ ᱟᱜᱟᱨ ᱯᱟᱸᱪᱴᱤ ᱠᱚᱲᱟ ᱠᱚ ᱛᱟᱦᱮᱸ ᱡᱷᱟᱯᱟᱴᱟ ᱱᱤᱛᱚᱜ ᱛᱷᱤᱭᱟᱹᱭᱮᱫᱟ ᱠᱳᱞᱠᱟᱛᱟ ᱴᱤᱢ ᱨᱮᱱ ᱱᱮᱜᱨᱳ᱾ ᱟᱨ ᱥᱚᱴ ᱠᱷᱟᱛᱟᱨᱱᱟᱠ᱾ ᱱᱚᱰᱮ 10 ᱱᱚᱢᱵᱚᱨ ᱛᱤᱸᱜᱩ ᱠᱟᱱ ᱛᱟᱦᱮᱸ, ᱢᱮᱱᱠᱷᱟᱱ ᱥᱚᱴ ᱞᱟᱹᱜᱤᱫ ᱱᱚᱰᱮ ᱥᱤᱨᱯ ᱠᱷᱤᱞᱟᱲᱤ ᱠᱚᱱᱯᱷᱤᱭᱩᱡᱚᱱ ᱨᱮ ᱫᱚᱦᱚ ᱠᱚ ᱞᱟᱹᱜᱤᱫ ᱟᱨ ᱥᱚᱴ ᱞᱮᱫᱟ 8 ᱱᱚᱢᱵᱚᱨ ᱡᱟᱹᱨᱥᱤ, ᱚᱠᱚᱭ ᱫᱚ ᱥᱟᱱᱤ ᱧᱩᱛᱩᱢᱟᱱᱤ ᱠᱷᱤᱞᱟᱲᱤ ᱠᱟᱱᱟᱭ᱾ ᱜᱟᱛᱮ ᱠᱚ, ᱱᱤᱛᱚᱜ ᱥᱩᱱᱫᱚᱨᱜᱚᱲ ᱩᱲᱤᱥᱥᱟ ᱨᱮ ᱱᱤᱛᱚᱜ ᱥᱩᱯᱟᱨ ᱮ ᱜᱟᱛᱮᱜᱼᱟ ᱥᱟᱱᱤ, ᱱᱳ ᱰᱟᱣᱩᱴ, ᱟᱹᱰᱤ ᱢᱚᱡᱽ ᱯᱞᱮᱭᱟᱨ ᱠᱟᱱᱟ, ᱨᱟᱴ ᱯᱟᱴ ᱠᱟᱛᱮ ᱠᱚ ᱟᱹᱜᱩᱭᱮᱫᱟ ᱫᱮᱥᱤ ᱯᱞᱮᱭᱟᱨ᱾ ᱢᱮᱱᱠᱷᱟᱱ ᱯᱷᱤᱨ ᱥᱮ ᱟᱨᱦᱚᱸ ᱵᱚᱞ 9 ᱱᱚᱢᱵᱚᱨ ᱡᱟᱹᱨᱥᱤ ᱡᱮ ᱡᱮ ᱫᱚ ᱵᱟᱭ ᱛᱟᱦᱮᱸ ᱠᱟᱱᱟ, ᱚᱸᱰᱮ ᱡᱮᱢᱥ ᱮ ᱛᱟᱦᱮᱸ ᱠᱟᱱᱟ᱾ ᱱᱟᱛᱮ ᱠᱷᱚᱱ ᱦᱚᱸ ᱧᱮᱞᱮ ᱠᱟᱱᱟ ᱥᱤᱭᱩ, ᱟᱹᱰᱤ ᱞᱟᱜᱟ ᱠᱚᱣᱟ ᱢᱮᱱᱟᱭᱟ ᱥᱤᱭᱩ ᱟᱜ ᱯᱟᱥ᱾ ᱟᱨ ᱱᱤᱭᱟᱹ ᱥᱚᱸᱜᱮ ᱥᱟᱶ ᱛᱮᱜᱮ ᱛᱚ ᱜᱟᱛᱮ ᱠᱚ, ᱱᱤᱛ ᱫᱚ ᱱᱚᱰᱮ ᱦᱟᱯ ᱴᱟᱭᱤᱢ ᱦᱟᱸᱜ ᱦᱩᱭ ᱠᱟᱱᱟ, ᱟᱨ ᱦᱟᱯ ᱴᱟᱭᱤᱢ ᱞᱟᱦᱟ ᱫᱚ ᱚᱠᱟ ᱥᱮᱫ ᱦᱚᱸ ᱜᱳᱞ ᱵᱟᱝ ᱦᱩᱭ ᱠᱟᱱᱟ᱾ ᱟᱨ ᱧᱮᱞ ᱫᱟᱵᱚᱱ ᱦᱟᱸᱜ ᱦᱟᱯ ᱴᱟᱭᱤᱢ ᱛᱟᱭᱱᱚᱢ ᱦᱟᱸᱜ ᱚᱠᱟ ᱥᱮᱫ ᱦᱟᱸᱜ ᱜᱳᱞᱚᱜ ᱠᱟᱱᱟ ᱦᱟᱸᱜ᱾ ᱱᱤᱛᱚᱜ ᱫᱚᱨᱥᱚᱠ ᱠᱚᱦᱚᱸ ᱱᱤᱛᱚᱜ ᱯᱩᱨᱟᱹ ᱟᱠᱚᱣᱟᱜ ᱡᱟᱭᱜᱟ ᱠᱷᱚᱱ ᱱᱤᱛᱚᱜ ᱚᱪᱚᱜ ᱥᱮᱫ ᱠᱚ ᱮᱦᱚᱵ ᱮᱫᱟ᱾ ᱚᱪᱚᱜ ᱠᱟᱱᱟ ᱠᱚ, ᱫᱟᱜ ᱠᱚ ᱛᱟᱦᱮᱸ ᱠᱟᱱᱟ, ᱚᱸᱰᱮ ᱠᱚ ᱫᱩᱲᱩᱵ ᱠᱟᱱᱟ ᱠᱚ, ᱵᱩᱥᱩᱵ ᱫᱩᱲᱩᱵ ᱵᱟᱲᱟ ᱚᱸᱰᱮ ᱮᱱᱟᱱᱚᱜ ᱟᱹᱰᱤ ᱠᱚᱥᱴᱚ᱾ ᱚᱸᱰᱮ ᱫᱟᱜ ᱠᱚ ᱟᱨᱮᱡ ᱟᱠᱚ ᱛᱟᱦᱮᱱᱟ, ᱢᱤᱫᱴᱮᱡ ᱜᱚᱜᱚᱭ ᱟᱹᱜᱩ ᱞᱮᱫᱟ ᱚᱸᱰᱮ ᱫᱟᱜ, ᱟᱨ ᱫᱟᱜ ᱛᱮ ᱟᱨᱮᱡ ᱟᱠᱚ ᱛᱟᱦᱮᱱᱟ, ᱞᱚᱦᱚᱫ ᱵᱟᱲᱟᱭᱮᱫ ᱛᱟᱦᱮᱸ, ᱚᱸᱰᱮ ᱠᱚ ᱫᱩᱲᱩᱵ ᱠᱟᱱᱟ᱾ ᱟᱨ ᱟᱹᱞᱤᱧ ᱦᱚᱸ ᱱᱚᱜᱼᱚᱭ ᱱᱚᱝᱠᱟ ᱢᱮᱱᱟᱜ ᱞᱤᱧᱟ᱾ ᱢᱟ ᱟᱨᱦᱚᱸ ᱞᱟᱝ ᱫᱩᱲᱩᱵᱚᱜᱼᱟ᱾ ᱟᱹᱞᱤᱧ ᱦᱚᱸ ᱛᱷᱚᱲᱟ ᱜᱟᱱ ᱞᱤᱧ ᱟᱨᱟᱢ ᱞᱮᱱ ᱜᱮ, ᱟᱨ ᱛᱚᱵᱮ ᱫᱟᱠᱟ ᱠᱚ ᱨᱮᱸᱜᱮᱡ ᱠᱟᱱᱟ᱾ ᱢᱟᱹᱭᱟ, ᱢᱟᱹᱭᱟ, ᱢᱟᱹᱭᱟ᱾ SGRFC Malda और LXFC।